ᱟᱨ ᱵᱚᱰᱤ ᱤᱫᱤ ᱠᱟᱛᱮ ᱜᱮ ᱱᱟᱦᱟᱜ ᱱᱩᱠᱤᱱ ᱜᱚᱢᱠᱮ ᱛᱟᱹᱠᱤᱱ ᱢᱤᱫ ᱵᱟᱨ ᱯᱚᱫ ᱠᱟᱛᱷᱟ ᱱᱟᱦᱟᱜ ᱤᱧ ᱠᱩᱞᱤ ᱠᱤᱱᱟ᱾ ᱪᱮᱫᱟᱜ ᱥᱮ ᱱᱚᱝᱠᱟᱱ ᱤᱢᱯᱚᱨᱴᱮᱱᱴ ᱠᱟᱛᱷᱟᱧ ᱠᱩᱞᱤ ᱠᱤᱱᱟ, ᱡᱟᱦᱟᱸ ᱠᱤ ᱟᱵᱚ ᱱᱚᱣᱟ ᱥᱳᱥᱟᱭᱴᱤ ᱨᱮ ᱱᱚᱣᱟ ᱠᱚ ᱡᱤᱱᱤᱥ ᱟᱫᱚᱜ ᱠᱟᱱᱟ᱾ ᱟᱨ ᱱᱚᱜᱼᱚᱭ ᱱᱟᱦᱟᱜ ᱱᱚᱣᱟ ᱡᱮ ᱵᱩᱰᱷᱤ ᱠᱩᱢᱵᱟᱹ ᱵᱚᱱ ᱧᱮᱞᱮᱫᱼᱟ, ᱱᱚᱜᱼᱚ ᱱᱚᱝᱠᱟ, ᱱᱚᱜᱼᱚ ᱱᱚᱰᱮ ᱱᱟᱦᱟᱜ ᱠᱚ ᱵᱮᱱᱟᱣ ᱟᱠᱟᱫᱼᱟ᱾ ᱱᱚᱰᱮ ᱫᱚ ᱛᱤᱱᱟᱹᱜ ᱜᱟᱱ ᱠᱚ ᱵᱮᱱᱟᱣ ᱟᱠᱟᱫᱼᱟ? ᱮᱠ, ᱫᱩᱭ, ᱛᱤᱱ, ᱪᱟᱨ, ᱯᱟᱸᱪ, ᱱᱚᱛᱮ ᱨᱮ ᱞᱟᱹᱴᱩ ᱫᱷᱟᱨᱟ ᱠᱚ ᱵᱮᱱᱟᱣ ᱟᱠᱟᱫᱼᱟ, ᱪᱷᱚᱴᱤ᱾ ᱚᱱᱠᱟ ᱫᱚ ᱤᱧ ᱡᱟᱦᱟᱸ ᱜᱤᱫᱽᱨᱟᱹ ᱡᱚᱦᱚᱜ ᱤᱧ ᱛᱟᱦᱮᱸ ᱠᱟᱱ ᱛᱟᱦᱮᱸᱫ, ᱩᱱ ᱡᱚᱦᱚᱜ ᱫᱚ ᱠᱷᱩᱵ ᱞᱟᱹᱴᱩ ᱠᱚ ᱵᱮᱱᱟᱣ ᱟᱠᱟᱫᱼᱟ ᱟᱨ ᱠᱷᱩᱵ ᱰᱷᱮᱨ ᱠᱚ ᱵᱮᱱᱟᱣ ᱟᱠᱟᱫᱼᱟ, 10-15ᱴᱤ ᱠᱚ ᱵᱮᱱᱟᱣ ᱟᱠᱟᱫᱼᱟ᱾ ᱟᱨ ᱱᱚᱣᱟ ᱵᱩᱰᱷᱤ ᱠᱩᱢᱵᱟᱹ ᱫᱚ ᱱᱟᱦᱟᱜ ᱢᱩᱥᱱᱟᱹ ᱟᱹᱛᱩ ᱨᱮᱭᱟᱜ ᱠᱟᱱᱟ᱾ ᱱᱤᱱᱟᱹᱜ ᱱᱟᱦᱟᱜ ᱠᱚ ᱵᱮᱱᱟᱣ ᱟᱠᱟᱫᱼᱟ᱾ ᱱᱚᱜᱼᱚ ᱱᱚᱝᱠᱟ ᱥᱟᱠᱨᱟᱛ ᱨᱮᱫᱚ ᱵᱩᱰᱷᱤ ᱠᱩᱢᱵᱟᱹ ᱠᱚ ᱵᱮᱱᱟᱣᱟ ᱟᱨ ᱠᱚ ᱟᱛᱟᱨᱟ᱾ ᱟᱨ ᱧᱮᱞᱟᱵᱚ ᱟᱨ ᱚᱠᱟ ᱟᱹᱛᱩ ᱨᱮᱭᱟᱜ ᱪᱮᱫ ᱞᱮᱠᱟ ᱱᱟᱦᱟᱜ ᱠᱚ ᱵᱮᱱᱟᱣ ᱟᱠᱟᱫᱼᱟ, ᱡᱚᱛᱚᱣᱟᱜ ᱟᱯᱰᱮᱴ ᱵᱚᱱ ᱧᱟᱢ ᱫᱟᱲᱮᱭᱟᱜᱼᱟ᱾ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱟᱨ ᱱᱚᱜᱼᱚᱭ ᱱᱟᱦᱟᱜ ᱡᱟᱦᱟᱸ ᱛᱤᱱᱟᱹᱜ ᱵᱟᱵᱚ ᱧᱮᱞᱮᱜᱼᱟ, ᱱᱚᱣᱟ ᱡᱟᱭᱜᱟ ᱱᱤᱦᱟᱹᱛᱤ ᱧᱮᱞ ᱠᱟᱛᱮ ᱱᱟᱦᱟᱜ ᱱᱟᱣᱟ ᱜᱮ ᱱᱟᱦᱟᱜ ᱵᱚ ᱵᱩᱡᱷᱟᱹᱣᱮᱜᱼᱟ᱾ ᱟᱨ ᱛᱮᱦᱮᱧ ᱫᱚ ᱱᱟᱦᱟᱜ 13/1/2023 ᱠᱟᱱᱟ᱾ ᱟᱨ ᱛᱮᱦᱮᱧ ᱫᱚ ᱱᱟᱦᱟᱜ ᱵᱟᱹᱣᱲᱤ ᱠᱟᱱᱟ᱾ ᱟᱨ ᱵᱟᱹᱣᱲᱤ ᱤᱫᱤ ᱠᱟᱛᱮ ᱜᱮ ᱱᱟᱦᱟᱜ ᱢᱤᱫ ᱵᱟᱨ ᱯᱚᱫ ᱠᱟᱛᱷᱟ ᱱᱟᱦᱟᱜ ᱱᱚᱰᱮ ᱱᱟᱦᱟᱜ ᱞᱮ ᱠᱟᱛᱷᱟᱜᱼᱟ᱾ ᱟᱨ ᱚᱠᱚᱭ ᱥᱟᱞᱟᱜ ᱱᱟᱦᱟᱜ ᱤᱧ ᱠᱟᱛᱷᱟᱜᱼᱟ, ᱩᱱᱠᱤᱱ ᱦᱚᱸᱵᱚᱱ ᱧᱮᱞ ᱠᱤᱱᱟ᱾ ᱟᱨ ᱪᱮᱫ ᱟᱹᱛᱩ ᱠᱟᱱᱟ, ᱚᱱᱟ ᱱᱟᱦᱟᱜ ᱵᱚ ᱠᱩᱞᱤ ᱠᱤᱱᱟ᱾ ᱚᱱᱟ ᱵᱟᱹᱣᱲᱤ ᱵᱤᱥᱚᱭ ᱛᱮ ᱱᱟᱦᱟᱜ ᱠᱤᱪᱷᱩ ᱱᱟᱦᱟᱜ ᱵᱚ ᱠᱩᱞᱤ ᱧᱚᱜ ᱠᱤᱱᱟ ᱱᱤᱛᱚᱜ᱾ ᱵᱟᱹᱣᱲᱤ ᱤᱫᱤ ᱠᱟᱛᱮ ᱜᱮ ᱱᱟᱦᱟᱜ ᱱᱩᱠᱤᱱ ᱜᱚᱢᱠᱮ ᱛᱟᱹᱠᱤᱱ ᱢᱤᱫ ᱵᱟᱨ ᱯᱚᱫ ᱠᱟᱛᱷᱟ ᱱᱟᱦᱟᱜ ᱤᱧ ᱠᱩᱞᱤ ᱠᱤᱱᱟ᱾ ᱪᱮᱫᱟᱜ ᱥᱮ ᱱᱚᱝᱠᱟᱱ ᱤᱢᱯᱚᱨᱴᱮᱱᱴ ᱠᱟᱛᱷᱟᱧ ᱠᱩᱞᱤ ᱠᱤᱱᱟ, ᱡᱟᱦᱟᱸ ᱠᱤ ᱟᱵᱚ ᱱᱚᱣᱟ ᱥᱳᱥᱟᱭᱴᱤ ᱨᱮ ᱱᱚᱣᱟ ᱠᱚ ᱡᱤᱱᱤᱥ ᱟᱫᱚᱜ ᱠᱟᱱᱟ᱾ ᱟᱫᱚ ᱚᱱᱟ ᱠᱚ ᱡᱤᱱᱤᱥ ᱜᱮ ᱱᱟᱦᱟᱜ ᱱᱩᱠᱤᱱ ᱱᱟᱦᱟᱜ ᱤᱧ ᱠᱩᱞᱤ ᱠᱤᱱᱟ᱾ ᱟᱨ ᱡᱟᱦᱟᱸ ᱛᱤᱱᱟᱹᱜ ᱟᱹᱠᱤᱱ ᱠᱤᱱ ᱵᱟᱲᱟᱭᱟ, ᱚᱱᱟ ᱡᱤᱱᱤᱥ ᱜᱮ ᱱᱟᱦᱟᱜ ᱠᱤᱱ ᱞᱟᱹᱭᱟ᱾ ᱟᱨ ᱚᱠᱟ ᱠᱚ ᱡᱤᱱᱤᱥ ᱱᱟᱦᱟᱜ ᱞᱟᱹᱭᱛᱮ ᱵᱟᱹᱠᱤᱱ ᱥᱮᱴᱮᱨ ᱫᱟᱲᱮᱭᱟᱜᱼᱟ, ᱚᱱᱟ ᱫᱚ ᱱᱟᱦᱟᱜ ᱤᱠᱟᱹ ᱵᱚ ᱮᱢᱟ ᱠᱤᱱᱟ᱾ ᱟᱨ ᱤᱠᱟᱹ ᱵᱟᱵᱚ ᱮᱢᱟ ᱠᱤᱱ ᱨᱮᱦᱚᱸ, ᱱᱤᱦᱟᱹᱛᱤ ᱠᱚᱢᱮᱱᱴ ᱢᱟᱫᱽᱫᱷᱚᱢ ᱛᱮᱯᱮ ᱞᱟᱹᱭᱟ ᱡᱮ ᱵᱟᱝᱟ, ᱱᱚᱣᱟ ᱠᱚᱫᱚ ᱥᱟᱹᱨᱤᱭᱟᱜ ᱠᱟᱱᱟ, ᱟᱨ ᱵᱟᱝᱠᱷᱟᱱ ᱱᱚᱣᱟ ᱫᱚ ᱦᱩᱱᱟᱹᱝ ᱱᱚᱝᱠᱟ ᱦᱩᱭᱩᱜᱼᱟ ᱢᱮᱱᱛᱮ᱾ ᱟᱪᱪᱷᱟ ᱜᱚᱢᱠᱮ, ᱟᱹᱵᱤᱱ ᱟᱹᱛᱩ ᱧᱩᱛᱩᱢ ᱞᱟᱹᱭ ᱧᱚᱜ ᱵᱤᱱ, ᱟᱨ ᱟᱹᱵᱤᱱ ᱱᱚᱣᱟ ᱱᱟᱦᱟᱜ ᱪᱮᱫ ᱞᱮᱠᱟ ᱱᱚᱣᱟ ᱤᱫᱤ ᱠᱟᱛᱮ ᱱᱟᱦᱟᱜ ᱵᱤᱱ ᱞᱟᱹᱭᱟ? ᱟᱹᱛᱩ ᱫᱚ ᱛᱟᱹᱞᱤᱧ ᱢᱩᱥᱱᱟᱹ, ᱟᱨ ᱧᱩᱛᱩᱢ ᱫᱚ ᱛᱟᱹᱞᱤᱧ ᱵᱟᱲᱦᱟᱨᱟᱢ ᱴᱩᱰᱩ᱾ ᱚ, ᱱᱩᱠᱤᱱ ᱫᱚ ᱱᱟᱦᱟᱜ ᱢᱩᱥᱱᱟᱹ ᱟᱹᱛᱩ ᱨᱮᱱ ᱠᱟᱱᱟ ᱠᱤᱱ, ᱟᱨ ᱧᱩᱛᱩᱢ ᱫᱚ ᱛᱟᱹᱠᱤᱱ ᱵᱟᱲᱦᱟᱨᱟᱢ ᱴᱩᱰᱩ᱾ ᱛᱚ ᱟᱹᱠᱤᱱ ᱦᱚᱸ ᱱᱟᱦᱟᱜ ᱚᱱᱠᱟ ᱢᱟ ᱱᱟᱦᱟᱜ ᱵᱟᱹᱠᱤᱱ ᱞᱟᱹᱭ ᱞᱮᱜᱼᱟ, ᱛᱚ ᱚᱱᱟ ᱫᱚ ᱱᱟᱦᱟᱜ ᱟᱹᱞᱤᱧ ᱜᱮᱞᱤᱧ ᱞᱟᱹᱭᱮᱜᱼᱟ᱾ ᱱᱩᱠᱤᱱ ᱫᱚ ᱢᱩᱥᱱᱟᱹ ᱟᱹᱛᱩ ᱨᱮᱱ ᱢᱟᱹᱡᱷᱤ ᱵᱟᱵᱟ ᱠᱟᱱᱟ ᱠᱤᱱ, ᱟᱨ ᱢᱟᱹᱡᱷᱤ ᱵᱟᱵᱟ ᱦᱚᱸ ᱠᱟᱱᱟ ᱠᱤᱱ, ᱟᱨ ᱠᱤᱪᱷᱤ ᱟᱞᱮ ᱠᱚᱨᱮ ᱠᱷᱚᱱᱟᱜ ᱠᱤᱪᱷᱤ ᱮᱡᱩᱠᱮᱴᱮᱰ ᱦᱚᱲ ᱠᱟᱱᱟ ᱠᱤᱱ, ᱡᱟᱦᱟᱸ ᱠᱤᱱ ᱱᱟᱦᱟᱜ ᱠᱤᱱ ᱵᱟᱲᱟᱭᱟ, ᱟᱞᱮ ᱠᱚ ᱡᱤᱱᱤᱥ ᱡᱟᱦᱟᱸ ᱠᱤ ᱵᱟᱞᱮ ᱵᱟᱲᱟᱭᱟ᱾ ᱟᱨ ᱠᱤᱪᱷᱤ ᱱᱚᱝᱠᱟᱱᱟᱜ ᱡᱤᱱᱤᱥ ᱦᱚᱸ ᱧᱮᱞᱚᱜ ᱠᱟᱱᱟ, ᱡᱟᱦᱟᱸ ᱠᱤ ᱱᱤᱛᱚᱜ ᱜᱤᱫᱽᱨᱟᱹ ᱠᱚ ᱡᱩᱫᱤᱢ ᱠᱩᱞᱤ ᱠᱚᱣᱟ ᱱᱚᱣᱟ ᱵᱟᱹᱣᱰᱤ ᱤᱫᱤ ᱠᱟᱛᱮ ᱫᱚ, ᱚᱱᱠᱟ ᱫᱚ ᱱᱟᱦᱟᱜ ᱵᱟᱠᱚ ᱞᱟᱹᱭ ᱫᱟᱲᱮᱭᱟᱜ ᱠᱟᱱᱟ᱾ ᱟᱫᱚ ᱤᱧᱤᱧ ᱟᱥᱟ ᱠᱮᱜᱼᱟ ᱡᱮ ᱵᱟᱝᱟ, ᱱᱚᱣᱟ ᱠᱚ ᱡᱤᱱᱤᱥ ᱟᱫᱚᱜ ᱠᱟᱱᱟ, ᱟᱫᱚ ᱱᱚᱝᱠᱟᱱ ᱦᱚᱲᱤᱧ ᱵᱟᱪᱷᱟᱣᱮᱭᱟ ᱡᱟᱦᱟᱸ ᱠᱤ ᱠᱤᱪᱷᱤ ᱟᱡ ᱮ ᱵᱟᱲᱟᱭ ᱠᱟᱜᱼᱟ ᱟᱨᱮ ᱞᱟᱹᱭ ᱫᱟᱲᱮᱭᱟᱜᱼᱟ᱾ ᱟᱫᱚ ᱚᱱᱟ ᱵᱟᱹᱣᱰᱤ ᱤᱫᱤ ᱠᱟᱛᱮ ᱜᱮ ᱱᱟᱦᱟᱜ ᱢᱤᱫ ᱠᱟᱛᱷᱟᱧ ᱠᱩᱞᱤᱭᱮᱭᱟ, ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ, ᱤᱱᱴᱟᱨᱮᱥᱴ ᱵᱩᱡᱷᱟᱹᱜᱼᱟ᱾ ᱟᱪᱪᱷᱟ ᱜᱚᱢᱠᱮ, ᱟᱹᱵᱤᱱ ᱵᱤᱱ ᱞᱟᱹᱭᱟ ᱡᱮ ᱱᱚᱜᱼᱚᱭ ᱡᱮ ᱟᱵᱚ ᱵᱚ ᱵᱟᱹᱣᱰᱤᱜ ᱠᱟᱱᱟ, ᱱᱚᱣᱟ ᱵᱟᱹᱣᱰᱤ ᱨᱮ ᱟᱵᱚ ᱦᱟᱹᱠᱩ ᱠᱚᱵᱚ ᱡᱚᱢ ᱧᱚᱜ ᱠᱚᱣᱟ᱾ ᱟᱪᱪᱷᱟ, ᱚᱱᱟ ᱵᱟᱹᱣᱰᱤ ᱨᱮ ᱟᱵᱚ ᱦᱟᱹᱠᱩ ᱫᱚ ᱪᱮᱫᱟᱜ ᱵᱚ ᱡᱚᱢ ᱠᱚᱣᱟ? ᱢᱟᱱᱮ ᱦᱟᱹᱠᱩ ᱥᱩᱢᱩᱝ ᱫᱚ ᱜᱚᱢᱠᱮ ᱵᱟᱝᱜᱮ, ᱢᱟᱱᱮ ᱵᱟᱹᱣᱰᱤ ᱨᱮᱫᱚ ᱡᱮᱦᱮᱛᱩ 12 ᱢᱟᱥ ᱯᱟᱨᱟᱵᱽ ᱠᱟᱱ ᱛᱟᱵᱚᱱᱟ, 12 ᱢᱟᱥ ᱯᱟᱨᱟᱵᱽ ᱨᱮᱱᱟᱜ ᱢᱟᱱᱮ ᱥᱟᱠᱨᱟᱛ ᱦᱩᱭᱩᱜ ᱠᱟᱱᱟ ᱟᱵᱚᱣᱟᱜ ᱢᱟᱨᱟᱝ ᱯᱟᱨᱟᱵᱽ᱾ ᱟᱪᱪᱷᱟ᱾ ᱛᱚ ᱢᱟᱨᱟᱝ ᱯᱟᱨᱟᱵᱽ ᱦᱤᱥᱟᱹᱵ ᱛᱮᱫᱚ ᱚᱱᱟ ᱵᱟᱹᱣᱰᱤ ᱦᱤᱞᱳᱜ ᱫᱚ ᱦᱟᱹᱠᱩ, ᱡᱤᱞ ᱟᱨ ᱵᱟᱝ ᱚᱸᱰᱟ, ᱛᱚ ᱡᱮᱦᱮᱛᱩ ᱢᱟᱨᱟᱝ ᱯᱟᱨᱟᱵᱽ ᱦᱤᱥᱟᱹᱵ ᱛᱮ ᱵᱟᱹᱣᱰᱤ ᱦᱤᱞᱳᱜ ᱫᱚ ᱚᱱᱟ ᱫᱚ ᱚᱠᱚᱭ ᱚᱠᱟ ᱞᱮᱠᱟ ᱦᱟᱸᱜ ᱵᱚᱱ ᱠᱚᱨᱟᱣ ᱜᱟᱱ ᱫᱟᱲᱮ ᱠᱟᱜᱼᱟ᱾ ᱛᱚ 12 ᱢᱟᱥ ᱨᱮ ᱡᱤᱣᱤᱫ ᱡᱤᱵᱚᱱ ᱵᱟᱧᱪᱟᱣ ᱨᱮ ᱢᱤᱫ ᱡᱚᱠᱷᱟ ᱡᱚᱛᱚᱣᱟᱜ ᱵᱚᱱ ᱡᱚᱢᱮᱜᱼᱟ᱾ ᱟᱪᱪᱷᱟ᱾ ᱚᱱᱟ ᱫᱚ ᱵᱟᱹᱣᱰᱤ ᱦᱤᱞᱳᱜ ᱵᱚᱱ ᱡᱚᱢᱟ᱾ ᱵᱟᱹᱣᱰᱤ ᱦᱤᱞᱳᱜ ᱵᱚᱱ ᱡᱚᱢᱟ᱾ ᱦᱮᱸ᱾ ᱦᱳᱭ, ᱟᱫᱚ ᱱᱩᱠᱤᱱ ᱱᱟᱦᱟᱜ ᱜᱚᱢᱠᱮ ᱛᱟᱹᱠᱤᱱ ᱡᱟᱦᱟᱸ ᱛᱤᱱᱟᱹᱜ ᱠᱟᱛᱷᱟ ᱠᱤᱱ ᱞᱟᱹᱭ ᱠᱮᱜᱼᱟ, ᱛᱚ ᱱᱚᱣᱟ ᱦᱚᱸ ᱥᱟᱹᱨᱤᱭᱟᱜ ᱠᱟᱛᱷᱟ ᱠᱟᱱ ᱜᱮᱭᱟ᱾ ᱟᱨ ᱱᱤᱦᱟᱹᱛᱤ ᱡᱤᱣᱤᱫ ᱡᱤᱵᱚᱱ ᱛᱟᱦᱮᱱ ᱵᱷᱳᱨ ᱨᱮᱢᱟ ᱱᱟᱦᱟᱜ ᱱᱤᱦᱟᱹᱛᱤ ᱱᱚᱣᱟ ᱥᱟᱠᱨᱟᱛ ᱯᱚᱨᱚᱵᱽ ᱨᱮ ᱡᱚᱛᱚ ᱱᱟᱦᱟᱜ ᱵᱚ ᱠᱩᱲᱟᱹᱣ ᱟᱱᱴᱟᱣ ᱠᱟᱜᱼᱟ, ᱚᱱᱟ ᱤᱫᱤ ᱠᱟᱛᱮ ᱜᱮ ᱱᱟᱦᱟᱜ ᱵᱟᱹᱣᱰᱤ ᱨᱮᱫᱚ ᱱᱟᱦᱟᱜ ᱱᱤᱦᱟᱹᱛᱤ ᱦᱟᱹᱠᱩ ᱫᱚ ᱱᱟᱦᱟᱜ ᱵᱚ ᱡᱚᱢ ᱧᱚᱜ ᱠᱚᱣᱟ᱾ ᱛᱚ ᱱᱚᱜᱼᱚ ᱱᱚᱝᱠᱟ ᱱᱟᱦᱟᱜ ᱠᱤᱱ ᱞᱟᱹᱭ ᱠᱮᱜᱼᱟ᱾ ᱛᱟᱨᱯᱚᱨᱮ ᱟᱨ ᱢᱤᱫᱴᱟᱝ ᱠᱟᱛᱷᱟ ᱞᱤᱧ ᱠᱩᱞᱤ ᱠᱤᱱᱟ, ᱡᱟᱦᱟᱸ ᱠᱤ ᱟᱵᱚ ᱱᱟᱦᱟᱜ ᱡᱟᱦᱟᱸ ᱛᱤᱱᱟᱹᱜ ᱵᱚᱱ ᱧᱮᱞ ᱟᱠᱟᱫᱼᱟ, ᱟᱨ ᱟᱹᱞᱤᱧ ᱦᱚᱸ ᱡᱟᱦᱟᱸ ᱛᱤᱱᱟᱹᱜ ᱞᱤᱧ ᱧᱮᱞ ᱟᱠᱟᱫᱼᱟ, ᱚᱱᱟ ᱠᱟᱛᱷᱟ ᱱᱟᱦᱟᱜ ᱞᱤᱧ ᱞᱟᱹᱭᱮᱜᱼᱟ᱾ ᱢᱮᱥᱟ ᱵᱟᱲᱟ ᱟᱠᱟᱱ ᱜᱮᱭᱟᱞᱤᱧ ᱜᱤᱫᱽᱨᱟᱹ ᱠᱚᱨᱮ ᱦᱚᱸ, ᱜᱤᱫᱽᱨᱟᱹ ᱨᱮᱢᱟ ᱟᱹᱰᱤ ᱨᱟᱹᱥᱠᱟᱹ ᱜᱮ ᱵᱩᱡᱷᱟᱹᱜᱼᱟ᱾ ᱟᱫᱚ ᱚᱱᱟ ᱨᱟᱹᱥᱠᱟᱹ ᱫᱚ ᱱᱟᱦᱟᱜ ᱪᱮᱫ ᱨᱟᱹᱥᱠᱟᱹ ᱠᱟᱱᱟ? ᱡᱟᱦᱟᱸ ᱠᱤ ᱵᱩᱰᱷᱤ ᱠᱩᱢᱵᱟᱹ ᱟᱛᱟᱨ, ᱵᱩᱰᱷᱤ ᱠᱩᱢᱵᱟᱹ ᱟᱛᱟᱨ ᱱᱟᱦᱟᱜ ᱟᱹᱰᱤ ᱡᱳᱨ ᱨᱟᱹᱥᱠᱟᱹ ᱜᱮ ᱵᱩᱡᱷᱟᱹᱜᱼᱟ᱾ ᱟᱫᱚ ᱚᱱᱟ ᱵᱩᱰᱷᱤ ᱠᱩᱢᱵᱟᱹ ᱟᱛᱟᱨ ᱨᱮᱭᱟᱜ ᱜᱮ ᱱᱟᱦᱟᱜ ᱱᱩᱠᱤᱱᱤᱧ ᱠᱩᱞᱤ ᱠᱤᱱᱟ ᱡᱮ ᱵᱟᱝᱟ ᱥᱟᱠᱨᱟᱛ ᱨᱮᱫᱚ ᱵᱩᱰᱷᱤ ᱠᱩᱢᱵᱟᱹ ᱪᱮᱫᱟᱜ ᱵᱚ ᱟᱛᱟᱨᱟ? ᱢᱟᱥᱮ ᱜᱚᱢᱠᱮ ᱞᱟᱹᱭ ᱧᱚᱜ ᱵᱤᱱ᱾ ᱛᱚ ᱥᱟᱠᱨᱟᱛ ᱨᱮᱫᱚ ᱵᱩᱰᱷᱤ ᱠᱩᱢᱵᱟᱹ ᱫᱚ ᱱᱚᱣᱟ ᱵᱟᱠᱷᱨᱟ ᱵᱚᱱ ᱟᱛᱟᱨᱟ, ᱢᱟᱱᱮ ᱡᱮᱦᱮᱛᱩ 12 ᱢᱟᱥ ᱛᱟᱵᱚᱱ 13 ᱯᱟᱨᱟᱵᱽ ᱦᱟᱲᱟᱢ ᱦᱚᱲ ᱠᱚᱠᱚ ᱞᱟᱹᱭᱟ᱾ ᱦᱮᱸ᱾ ᱛᱚ ᱮᱴᱟᱜ ᱯᱟᱨᱟᱵᱽ ᱠᱚᱨᱮ ᱢᱟ ᱵᱩᱰᱷᱤ ᱠᱩᱢᱵᱟᱹ ᱵᱟᱵᱚᱱ ᱟᱛᱟᱨᱟ᱾ ᱵᱟᱵᱚ ᱟᱛᱟᱨᱟ᱾ ᱛᱚ ᱥᱟᱠᱨᱟᱛ ᱨᱮᱫᱚ ᱡᱮᱦᱮᱛᱩ ᱢᱟᱨᱟᱝ ᱯᱟᱨᱟᱵᱽ ᱦᱤᱥᱟᱹᱵ ᱛᱮ, ᱢᱟᱱᱮ ᱩᱱᱤ ᱥᱟᱠᱨᱟᱛ ᱵᱩᱲᱦᱤ ᱡᱟᱛᱮ ᱵᱮᱲᱮ ᱦᱤᱡᱩᱜᱼᱟᱭ, ᱢᱟᱱᱮ ᱩᱱᱤ ᱫᱚ ᱩᱱᱠᱩ ᱜᱤᱫᱽᱨᱟᱹ ᱠᱚ, ᱢᱟᱱᱮ ᱵᱩᱰᱷᱤ ᱠᱩᱢᱵᱟᱹ ᱠᱚ ᱟᱛᱟᱨ ᱞᱮᱠᱷᱟᱱ ᱨᱟᱹᱥᱠᱟᱹ ᱛᱮ ᱦᱤᱡᱩᱜᱼᱟᱭ᱾ ᱟᱪᱪᱷᱟ, ᱟᱪᱪᱷᱟ᱾ ᱛᱚ ᱚᱱᱟᱛᱮ ᱥᱟᱠᱨᱟᱛ ᱨᱮᱫᱚ ᱵᱩᱰᱷᱤ ᱠᱩᱢᱵᱟᱹ ᱫᱚᱵᱚᱱ ᱟᱛᱟᱨᱟ᱾ ᱜᱤᱫᱽᱨᱟᱹ ᱠᱚᱠᱚ ᱨᱟᱹᱥᱠᱟᱹ ᱞᱮᱱᱠᱷᱟᱱ ᱩᱱᱤ ᱦᱚᱸ ᱨᱟᱹᱥᱠᱟᱹ ᱛᱮ ᱦᱤᱡᱩᱜᱼᱟᱭ᱾ ᱟᱨ ᱵᱩᱰᱷᱤ ᱠᱩᱢᱵᱟᱹ ᱟᱛᱟᱨ ᱯᱚᱨᱮ ᱯᱚᱨᱮ ᱦᱟᱲᱟᱢ ᱦᱚᱲ ᱠᱚᱣᱟᱜ ᱫᱚ ᱪᱮᱫ ᱠᱟᱹᱢᱤ ᱛᱟᱵᱚᱱ? ᱡᱮᱦᱮᱛᱩ ᱥᱟᱠᱨᱟᱛ ᱵᱩᱰᱷᱤ ᱫᱚ ᱥᱤᱢᱨᱟᱜ ᱛᱮ ᱢᱤᱫᱴᱟᱝ ᱥᱤᱢ ᱛᱮᱠᱚ ᱵᱤᱫᱟᱹᱭᱮᱭᱟ᱾ ᱟᱪᱪᱷᱟ, ᱟᱪᱪᱷᱟ᱾ ᱟᱨ ᱩᱱᱤ ᱫᱚᱠᱚ ᱛᱷᱟᱯᱟᱭᱮᱭᱟ᱾ ᱛᱷᱟᱯᱟᱭᱮᱭᱟ ᱠᱚ᱾ ᱛᱷᱟᱯᱟ ᱞᱮᱠᱷᱟᱱ ᱠᱚ ᱥᱟᱠᱨᱟᱛ ᱵᱩᱰᱷᱤ ᱫᱚᱥᱨᱟ ᱫᱚᱭ ᱪᱟᱞᱟᱜᱼᱟᱭ᱾ ᱪᱟᱞᱟᱜᱼᱟᱭ᱾ ᱦᱮᱸ᱾ ᱠᱟᱛᱷᱟ ᱠᱷᱚᱱᱟᱜ ᱱᱚᱜᱼᱚ ᱱᱚᱝᱠᱟ ᱵᱚ ᱟᱸᱡᱚᱢ ᱠᱮᱜᱼᱟ ᱡᱮ ᱵᱟᱝᱟ ᱥᱟᱠᱨᱟᱛ ᱨᱮᱫᱚ ᱵᱩᱰᱷᱤ ᱠᱩᱢᱵᱟᱹ ᱪᱮᱫᱟᱜ ᱠᱤᱱ ᱟᱛᱟᱨᱟ, ᱚᱱᱟᱞᱤᱧ ᱠᱩᱞᱤ ᱞᱮᱫ ᱠᱤᱱᱟ᱾ ᱱᱩᱠᱤᱱ ᱡᱟᱦᱟᱱᱟᱜ ᱠᱤᱱ ᱞᱟᱹᱭ ᱠᱮᱜᱼᱟ, ᱛᱚ ᱩᱱᱟᱹᱜ ᱫᱷᱟᱹᱵᱤᱡ ᱢᱟ ᱱᱟᱦᱟᱜ ᱟᱵᱚ ᱵᱟᱵᱚ ᱵᱟᱲᱟᱭᱟ, ᱛᱚ ᱟᱹᱠᱤᱱ ᱡᱟᱦᱟᱸ ᱛᱤᱱᱟᱹᱜ ᱱᱟᱦᱟᱜ ᱠᱤᱱ ᱵᱟᱲᱟᱭᱟ, ᱚᱱᱟ ᱟᱵᱚ ᱠᱚ ᱥᱟᱢᱟᱝ ᱨᱮᱠᱤᱱ ᱥᱚᱫᱚᱨᱮᱜᱼᱟ, ᱵᱟᱝᱠᱤᱱ ᱥᱮᱭᱟᱨᱮᱜᱼᱟ᱾ ᱛᱚ ᱚᱱᱟ ᱠᱚ ᱱᱚᱜᱼᱚ ᱱᱚᱝᱠᱟ ᱱᱟᱦᱟᱜ ᱡᱤᱱᱤᱥ ᱱᱟᱦᱟᱜ ᱟᱵᱚ ᱵᱚ ᱵᱟᱲᱟᱭ ᱢᱟ, ᱟᱨ ᱡᱟᱦᱟᱸ ᱛᱤᱱᱟᱹᱜ ᱟᱹᱠᱤᱱ ᱠᱤᱱ ᱞᱟᱹᱭ ᱥᱮᱴᱮᱨ ᱞᱮᱜᱼᱟ ᱟᱨ ᱵᱟᱠᱷᱟᱱ ᱵᱟᱹᱠᱤᱱ ᱞᱟᱹᱭ ᱥᱮᱴᱮᱨ ᱞᱮᱜᱼᱟ, ᱚᱱᱟ ᱱᱤᱦᱟᱹᱛᱤ ᱟᱯᱮ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚ ᱞᱮᱭᱟ ᱡᱮ ᱵᱟᱝᱟ ᱱᱚᱣᱟ ᱫᱚ ᱥᱟᱹᱨᱤᱭᱟᱜ ᱠᱟᱱᱟ, ᱵᱟᱠᱷᱟᱱ ᱠᱷᱟᱹᱞᱤᱭᱟᱜ ᱠᱟᱱ ᱨᱮᱦᱚᱸ ᱡᱟᱦᱟᱱᱟᱜ ᱜᱮ ᱟᱯᱮ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱧᱮᱞ ᱢᱩᱪᱟᱹᱫ ᱯᱮ ᱟᱨ ᱵᱮᱥ ᱴᱷᱤᱠ ᱟᱸᱡᱚᱢ ᱯᱮ ᱟᱨ ᱱᱤᱦᱟᱹᱛᱤ ᱯᱮ ᱞᱟᱹᱭ ᱨᱩᱣᱟᱹᱲᱟ᱾ ᱟᱨ ᱱᱚᱜᱼᱚ ᱱᱚᱝᱠᱟ ᱱᱟᱦᱟᱜ ᱱᱤᱭᱟᱹ ᱵᱟᱨᱭᱟ ᱡᱤᱱᱤᱥ ᱜᱮ ᱱᱟᱦᱟᱜ ᱤᱧ ᱠᱩᱞᱤ ᱞᱮᱫ ᱠᱤᱱᱟ᱾ ᱟᱨ ᱵᱷᱤᱰᱤᱭᱳ ᱦᱚᱸ ᱱᱟᱦᱟᱜ ᱟᱹᱰᱤ ᱞᱚᱝᱚᱜ ᱠᱟᱱᱟ, ᱛᱚ ᱚᱱᱠᱟ ᱢᱟ ᱱᱟᱦᱟᱜ ᱟᱹᱰᱤ ᱞᱚᱝ ᱞᱮᱱᱠᱷᱟᱱ ᱱᱟᱦᱟᱜ ᱵᱟᱵᱚ ᱧᱮᱞᱟ ᱚᱠᱚᱭ ᱠᱚᱪᱚ ᱱᱟᱦᱟᱜ᱾ ᱟᱫᱚ ᱡᱟᱦᱟᱸ ᱛᱤᱱᱟᱹᱜ ᱱᱚᱣᱟ ᱠᱟᱛᱷᱟ ᱠᱚ ᱱᱟᱦᱟᱜ ᱞᱤᱧ ᱠᱩᱞᱤ ᱠᱮᱫ ᱠᱤᱱᱟ, ᱟᱨ ᱱᱚᱣᱟ ᱠᱚ ᱧᱮᱞ ᱵᱟᱲᱟ ᱠᱟᱛᱮ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛᱤ ᱡᱚᱛᱚ ᱦᱚᱲ ᱛᱮᱜᱮ ᱱᱟᱦᱟᱜ ᱵᱚ ᱥᱟᱞᱟ ᱜᱚᱴᱟᱭᱟ᱾ ᱟᱨ ᱵᱷᱤᱰᱤᱭᱳ ᱡᱩᱫᱤ ᱱᱟᱦᱟᱜ ᱵᱮᱥ ᱵᱚ ᱠᱩᱥᱤᱭᱟᱜᱼᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜᱼᱟ᱾ ᱟᱨ ᱪᱮᱱᱮᱞ ᱱᱟᱦᱟᱜ ᱡᱩᱫᱤ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱧᱟᱯᱟᱢ ᱵᱚ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱢᱟ ᱛᱚᱵᱮ ᱥᱟᱱᱟᱢ ᱠᱚᱜᱮ ᱡᱚᱦᱟᱨ᱾